ᱡᱤᱭᱚᱱ ᱨᱮ ᱪᱮᱫ ᱢᱚᱡᱟ ᱵᱟᱰᱟᱭᱟᱢ? ᱟᱢᱟᱜ ᱢᱚᱡᱽ ᱵᱮᱵᱚᱦᱟᱨ, ᱚᱠᱟ ᱟᱢ ᱜᱚᱡ ᱯᱚᱨ ᱡᱚᱛᱚ ᱦᱚᱲᱟᱜ ᱥᱨᱤᱛᱤ ᱨᱮ ᱛᱟᱦᱮᱱᱟ᱾ ᱥᱚᱝᱥᱟᱨ ᱟᱢᱟᱜ ᱛᱟᱨᱮᱱ ᱨᱮᱢ ᱜᱚᱜ ᱞᱮᱠᱷᱟᱡ ᱜᱮᱢ ᱵᱩᱡᱷᱟᱹᱣᱟ, ᱱᱚᱣᱟ ᱠᱷᱚᱱ ᱞᱟᱣᱟᱨ ᱫᱚ ᱥᱠᱩᱞ ᱵᱮᱜᱽ ᱜᱮ ᱛᱟᱦᱮᱸ ᱠᱟᱱᱟ᱾ ᱵᱟᱹᱲᱤᱡ ᱞᱟᱹᱜᱤᱫ ᱫᱚ ᱚᱠᱛᱚ ᱵᱟᱝ ᱞᱟᱜᱟᱜᱼᱟ, ᱚᱠᱛᱚ ᱫᱚ ᱞᱟᱜᱟᱜᱼᱟ ᱟᱢᱟᱜ ᱢᱚᱡᱚᱜ ᱛᱮ᱾ ᱫᱷᱟᱹᱨᱛᱤ ᱨᱮ ᱦᱚᱲ ᱠᱚ ᱰᱷᱮᱨ ᱟᱠᱟᱱᱟ, ᱢᱮᱱᱠᱷᱟᱱ ᱢᱚᱡᱽ ᱦᱚᱲ ᱫᱚ ᱵᱟᱠᱚ ᱰᱷᱮᱨ ᱟᱠᱟᱱᱟ᱾ ᱥᱤᱠᱷᱱᱟᱹᱛ ᱨᱮᱱᱟᱜ ᱥᱚᱝᱠᱷᱟ ᱰᱷᱮᱨ ᱟᱠᱟᱱᱟ, ᱢᱮᱱᱠᱷᱟᱱ ᱥᱤᱠᱷᱱᱟᱹᱛ ᱞᱮᱠᱟᱱ ᱥᱤᱠᱷᱱᱟᱹᱛ ᱨᱮᱱᱟᱜ ᱥᱚᱝᱠᱷᱟ ᱫᱚ ᱵᱟᱝ ᱰᱷᱮᱨ ᱟᱠᱟᱱᱟ᱾ ᱡᱤᱭᱚᱱ ᱟᱢᱟᱜ ᱡᱚᱛᱚᱣᱟᱜ ᱨᱮᱡ ᱪᱟᱵᱟ ᱠᱟᱛᱮ ᱟᱢᱟᱜ ᱵᱤᱰᱟᱹᱣᱮ ᱦᱟᱛᱟᱣᱟ, ᱟᱢ ᱟᱭᱢᱟ ᱡᱤᱱᱤᱥ ᱮᱢ ᱞᱟᱦᱟᱨᱮ᱾ ᱛᱤᱱ ᱫᱷᱟᱹᱵᱤᱡ ᱢᱚᱡᱽ ᱛᱮ ᱵᱟᱢ ᱨᱚᱲ ᱟᱠᱟᱫᱟ, ᱩᱱ ᱫᱷᱟᱹᱵᱤᱡ ᱢᱚᱱᱮ ᱞᱟᱜᱟᱣ ᱠᱟᱛᱮ ᱢᱚᱡᱽ ᱛᱮ ᱟᱸᱡᱚᱢ ᱢᱮ᱾ ᱚᱠᱚᱭ ᱴᱷᱮᱱ ᱥᱟᱹᱜᱟᱹᱭ ᱨᱮᱱᱟᱜ ᱜᱩᱨᱩᱛᱛᱚ ᱰᱷᱮᱨ, ᱩᱱᱤ ᱛᱤᱥ ᱦᱚᱸ ᱨᱟᱸᱜᱟᱣ ᱠᱟᱛᱮ ᱵᱟᱭ ᱛᱟᱦᱮᱱᱟ᱾ ᱡᱩᱫᱤ ᱟᱢ ᱟᱢᱟᱜ ᱨᱟᱸᱜᱟᱣᱮᱢ ᱠᱚᱱᱴᱨᱳᱞ ᱫᱟᱲᱮᱭᱟᱜ ᱠᱷᱟᱱ, ᱛᱚᱵᱮ ᱵᱩᱡᱷᱟᱹᱣ ᱢᱮ, ᱟᱢ ᱟᱢᱟᱜ ᱡᱤᱭᱚᱱ ᱠᱚᱱᱴᱨᱳᱞ ᱦᱚᱸᱢ ᱪᱮᱫ ᱠᱮᱫᱟ᱾ ᱟᱢ ᱡᱩᱫᱤ ᱟᱹᱰᱤ ᱫᱟᱲᱮᱭᱟᱱ ᱦᱚᱲ ᱦᱩᱭᱩᱜ ᱮᱢ ᱢᱮᱱᱮᱫ ᱠᱷᱟᱱ, ᱛᱚᱵᱮ ᱮᱠᱞᱟ ᱪᱮᱫ ᱞᱮᱠᱟ ᱠᱚ ᱛᱟᱦᱮᱱᱟ, ᱚᱱᱟ ᱜᱮ ᱞᱟᱦᱟᱨᱮ ᱪᱮᱫ ᱢᱮ᱾ ᱢᱚᱡᱽ ᱛᱟᱦᱮᱱ ᱞᱟᱹᱜᱤᱫ ᱜᱚᱴᱟ ᱫᱷᱟᱹᱨᱛᱤ ᱫᱚ ᱵᱟᱝ ᱞᱟᱜᱟᱜᱼᱟ᱾ ᱢᱚᱡᱽ ᱛᱟᱦᱮᱱ ᱞᱟᱹᱜᱤᱫ ᱟᱢ ᱥᱟᱶᱨᱮ ᱢᱤᱫᱴᱟᱝ ᱢᱚᱡᱽ ᱦᱚᱲ ᱞᱟᱜᱟᱜᱼᱟ᱾ ᱡᱩᱫᱤ ᱥᱩᱠᱮᱢ ᱠᱷᱚᱡᱚᱜ ᱠᱷᱟᱱ, ᱛᱚᱵᱮ ᱧᱤᱫᱟᱹ ᱟᱞᱚᱢ ᱵᱮᱸᱜᱮᱫᱟ᱾ ᱡᱩᱫᱤ ᱥᱟᱱᱛᱤᱢ ᱠᱷᱚᱡᱚᱜ ᱠᱷᱟᱱ, ᱛᱚᱵᱮ ᱫᱤᱱ ᱨᱮ ᱟᱞᱚᱢ ᱡᱟᱹᱯᱤᱫᱟ᱾ ᱥᱚᱱᱢᱟᱱᱮᱢ ᱠᱷᱚᱡᱚᱜ ᱠᱷᱟᱱ, ᱮᱲᱮ ᱠᱟᱛᱷᱟ ᱟᱞᱚᱢ ᱨᱚᱲᱟ᱾ ᱟᱨ ᱫᱩᱞᱟᱹᱲᱮᱢ ᱠᱷᱚᱡᱚᱜ ᱠᱷᱟᱱ, ᱜᱚᱜᱚ ᱵᱟᱵᱟ ᱟᱞᱚᱢ ᱵᱟᱹᱜᱤᱭᱟᱠᱚᱣᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱧᱮᱞ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ᱾